ᱱᱚᱣᱟ ᱫᱚ ᱵᱚᱨᱡᱮᱱᱟ? ᱦᱮᱸ, ᱵᱚᱨᱡᱮᱱ᱾ ᱚᱠᱚᱭᱴᱟᱜ ᱵᱚᱨᱡᱮᱱ ᱭᱟ? ᱧᱮᱞᱮᱫ ᱠᱚᱣᱟ ᱥᱟᱞᱠᱷᱟᱱ ᱨᱮᱱ ᱪᱟᱢᱪᱟ᱾ ᱚᱠᱚᱭᱴᱟᱜ ᱵᱚᱨᱡᱮᱱ ᱭᱟ? ᱦᱮᱸ᱾ ᱱᱩᱠᱩ ᱥᱤᱞᱫᱟᱹ ᱢᱩᱞᱩᱠ ᱨᱮ ᱜᱷᱮᱨᱟᱣ ᱦᱩᱭ ᱠᱟᱱᱟ᱾ ᱱᱩᱭ ᱢᱤᱫᱴᱮᱱ ᱤᱞᱮᱠᱥᱚᱱ ᱠᱚᱢᱤᱥᱚᱱᱟᱜ ᱛᱮᱦᱮᱧ ᱱᱚᱣᱟ ᱢᱟᱱᱮ ᱵᱟᱭ ᱤᱭᱟᱹᱛᱮ ᱢᱟᱨᱩᱛᱤ ᱛᱮ ᱛᱮᱦᱮᱧ ᱠᱚ ᱯᱨᱚᱪᱟᱨ ᱫᱟ᱾ ᱜᱟᱯᱟ ᱵᱚᱸᱫᱽ ᱨᱮᱱᱟᱜ ᱤᱫᱤ ᱠᱟᱛᱮ ᱱᱩᱭ ᱢᱤᱫᱴᱮᱱ ᱧᱮᱞᱮ ᱠᱟᱱᱟ ᱯᱮ᱾ ᱦᱮᱸ, ᱴᱷᱟᱹᱣᱠᱟᱹ ᱠᱟᱠᱚ ᱯᱮ, ᱱᱩᱭ ᱢᱤᱫᱴᱮᱱ ᱦᱤᱨᱳ, ᱱᱩᱭ ᱫᱚ ᱩᱱᱤ ᱜᱮ ᱦᱩᱭᱩᱜ ᱠᱟᱱᱟ ᱢᱮᱱ ᱵᱷᱤᱞᱮᱱ᱾ ᱦᱮᱸ, ᱱᱩᱭ ᱪᱟᱢᱪᱟ, ᱱᱩᱭ ᱫᱚ ᱴᱟᱠᱟᱭ ᱦᱟᱛᱟᱣᱟ ᱟᱨ ᱱᱚᱣᱟ ᱨᱮ ᱠᱟᱹᱢᱤᱭᱟᱭ᱾ ᱵᱟᱹᱵᱩ, ᱠᱟᱹᱴᱤᱡ ᱪᱮᱦᱨᱟ ᱧᱮᱞ ᱞᱮᱛᱟᱢ ᱜᱮ, ᱴᱩᱯᱤ ᱫᱚ ᱚᱰᱚᱠ ᱛᱟᱭ ᱢᱮ᱾ ᱦᱮᱸ, ᱱᱩᱭ, ᱱᱩᱠᱩ ᱟᱨᱚ ᱢᱮᱱᱟᱜ ᱠᱚᱣᱟ᱾ ᱦᱮᱸ, ᱱᱚᱰᱮ ᱢᱤᱫᱴᱮᱱ ᱯᱮ ᱧᱮᱞᱮ ᱠᱟᱱᱟ, ᱚᱱᱠᱟ ᱜᱮ ᱢᱮᱱᱟᱜ ᱠᱚᱣᱟ ᱟᱨᱚ᱾ ᱟᱨ ᱵᱟᱨ ᱦᱚᱲ ᱠᱤᱱ ᱛᱟᱦᱮᱱᱟ᱾ ᱦᱮᱸ? ᱟᱪᱪᱷᱟ, ᱱᱚᱜᱼᱚ ᱱᱚᱰᱮ ᱱᱩᱭ ᱢᱤᱫᱴᱮᱱ, ᱦᱮᱸ᱾ ᱱᱩᱠᱩ ᱠᱚ ᱦᱩᱭᱩᱜ ᱠᱟᱱᱟ ᱥᱟᱞᱠᱷᱟᱱ ᱨᱮᱱ ᱜᱩᱥᱴᱤ᱾ ᱛᱮᱦᱮᱧ ᱟᱵᱚᱱᱟᱜ ᱥᱟᱶᱛᱟ ᱠᱩᱲᱤ ᱦᱚᱯᱚᱱ ᱵᱟᱹᱜᱤ ᱠᱚ ᱛᱮᱭᱟᱨᱮᱫ ᱠᱚᱣᱟ᱾ ᱦᱮᱸ, ᱱᱩᱭ ᱢᱤᱫᱴᱮᱱ᱾ ᱟᱪᱪᱷᱟ, ᱱᱩᱭ ᱢᱤᱫᱴᱮᱱ᱾ ᱚᱠᱟᱨᱮ? ᱱᱩᱭ ᱢᱤᱫᱴᱮᱱ᱾ ᱪᱮᱭᱟᱨ ᱫᱚ ᱥᱚᱨᱟᱣ ᱯᱮ ᱥᱮ, ᱦᱩᱭ ᱠᱟᱱᱟ ᱛᱚ ᱠᱟᱹᱢᱤ ᱦᱚᱨᱟ᱾ ᱟᱪᱪᱷᱟ, ᱱᱩᱭ ᱫᱚ ᱧᱮᱞ ᱠᱟᱫᱮᱭᱟ᱾ ᱟᱪᱪᱷᱟ, ᱱᱩᱭ ᱢᱤᱫᱴᱮᱱ ᱦᱤᱨᱳ, ᱱᱩᱭ ᱦᱩᱭᱩᱜ ᱠᱟᱱᱟᱭ ᱦᱟᱸᱜ ᱱᱚᱣᱟ ᱪᱤᱴᱟᱹᱢᱟᱹᱴᱤ ᱨᱤᱱᱤᱡ ᱦᱤᱨᱳ᱾ ᱦᱮᱸ, ᱱᱩᱠᱩ ᱧᱮᱞ ᱴᱷᱤᱠ ᱠᱟᱠᱚ ᱛᱟᱵᱚᱱ ᱯᱮ᱾ ᱛᱮᱦᱮᱧ ᱥᱤᱞᱫᱟᱹ ᱢᱩᱞᱩᱠ ᱞᱮᱠᱟᱱ ᱡᱟᱭᱜᱟ ᱨᱮᱞᱮ ᱟᱠᱚᱴ ᱟᱠᱟᱫ ᱠᱚᱣᱟ᱾ ᱛᱮᱦᱮᱧ, ᱦᱮᱸ, ᱛᱮᱦᱮᱧ ᱞᱮᱠᱟᱱ ᱫᱤᱱ ᱨᱮ ᱛᱮᱦᱮᱧ ᱯᱨᱚᱪᱟᱨ ᱠᱚ ᱩᱰᱩᱠ ᱞᱮᱱᱟ, ᱛᱮᱦᱮᱧ ᱞᱮ ᱟᱠᱚᱴ ᱟᱠᱟᱫ ᱠᱚᱣᱟ᱾ ᱦᱮᱸ᱾ ᱦᱮᱸ, ᱱᱩᱭ ᱠᱚᱨᱟᱣ ᱠᱟᱫᱟ᱾ ᱱᱩᱭ ᱯᱮ ᱧᱮᱞ ᱠᱟᱱ ᱛᱟᱵᱚᱱᱟ, ᱩᱱᱤ ᱜᱮ ᱦᱩᱭᱩᱜ ᱠᱟᱱᱟ ᱢᱮᱱ ᱯᱟᱣᱟᱨ ᱦᱚᱲ᱾ ᱜᱚᱴᱟ ᱥᱟᱨ ᱠᱚᱦᱚᱸ ᱢᱮᱱᱟᱜ ᱠᱚᱣᱟ, ᱯᱩᱞᱤᱥ ᱯᱨᱚᱥᱟᱥᱚᱱ ᱠᱚ ᱢᱮᱱᱟᱜ ᱠᱚᱣᱟ ᱡᱷᱚᱛᱚ ᱜᱮ᱾ ᱱᱩᱭ ᱢᱤᱫᱴᱮᱱ ᱢᱮᱱᱟᱭᱟ, ᱱᱩᱭ ᱢᱤᱫᱴᱮᱱ ᱢᱮᱱᱟᱭᱟ᱾ ᱱᱩᱭ ᱢᱤᱫᱴᱮᱱ ᱢᱮᱱᱟᱭᱟ, ᱱᱩᱭ ᱢᱤᱫᱴᱮᱱ ᱦᱟᱲᱟᱢ ᱢᱮᱱᱟᱭᱟ᱾